ᱟᱨ 100ᱴᱤ MLA ᱥᱮ MP seat ᱨᱮ ᱚᱱᱠᱟᱱ ᱦᱚᱲ ᱜᱮᱠᱚ ᱵᱟᱪᱷᱟᱣ ᱠᱟᱛᱮ ᱠᱚ ᱪᱟᱞᱟᱣ ᱠᱟᱱᱟ, ᱡᱟᱦᱟᱸᱭ ᱟᱭᱟᱜ ᱠᱮᱨᱮᱠᱴᱟᱨ ᱵᱟᱹᱲᱤᱡ ᱜᱮᱛᱟᱭᱟ ᱥᱮ ᱩᱱᱤ ᱡᱟᱱᱛᱟ ᱞᱟᱹᱜᱤᱫ, ᱦᱚᱲ ᱞᱟᱹᱜᱤᱫ, ᱫᱤᱥᱩᱣᱟᱹ ᱞᱟᱹᱜᱤᱫ ᱢᱚᱡᱽ ᱵᱟᱭ ᱠᱟᱹᱢᱤᱭᱮᱫᱼᱟ, ᱚᱱᱠᱟᱱ ᱠᱚᱜᱮ ᱠᱚ ᱵᱟᱪᱷᱟᱣ ᱠᱟᱛᱮ ᱠᱚ ᱥᱮᱱ ᱟᱠᱟᱱᱟ᱾ ᱢᱟᱱᱮ ᱢᱚᱡᱽ ᱦᱚᱲ ᱫᱚ ᱵᱟᱠᱚ ᱪᱟᱞᱟᱣ ᱠᱟᱱᱟ ᱡᱮ ᱥᱚᱢᱟᱡᱽ ᱞᱟᱹᱜᱤᱫ ᱠᱚ ᱠᱟᱹᱢᱤᱭᱟ᱾ ᱢᱮᱱᱠᱷᱟᱱ ᱮᱱᱛᱮ ᱨᱮᱦᱚᱸ ᱟᱢ ᱫᱚ MP MLA ᱵᱮᱵᱚᱥᱛᱷᱟ, ᱢᱟᱱᱮ ᱥᱚᱝᱵᱤᱫᱷᱟᱱ ᱪᱟᱵᱟᱭ ᱨᱮᱱᱟᱜ ᱪᱮᱫᱟᱜ ᱵᱟᱢ ᱢᱚᱱᱮᱭᱮᱫᱼᱟ? ᱪᱮᱫᱟᱜ ᱥᱮ ᱵᱮᱵᱚᱥᱛᱷᱟ ᱫᱚ ᱴᱷᱤᱠ ᱜᱮᱭᱟ, ᱢᱮᱱᱠᱷᱟᱱ ᱚᱱᱟ ᱵᱮᱵᱚᱥᱛᱷᱟ ᱨᱮ ᱡᱟᱦᱟᱸᱭ ᱠᱚ ᱫᱩᱲᱩᱵ ᱠᱟᱱᱟ, ᱚᱱᱟ ᱯᱚᱫᱽ ᱨᱮ ᱡᱟᱦᱟᱸᱭ ᱠᱚ ᱫᱩᱲᱩᱵ ᱠᱟᱱᱟ, ᱩᱱᱠᱩ ᱦᱚᱲ ᱠᱚ ᱵᱟᱹᱲᱤᱡᱼᱟ᱾ ᱛᱚ ᱩᱱᱠᱩ ᱦᱚᱲ ᱵᱚᱫᱚᱞ ᱠᱚᱢᱮ᱾ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱡᱩᱫᱤ ᱢᱚᱡᱽ ᱵᱟᱠᱚ ᱠᱟᱹᱢᱤᱭᱟ, ᱩᱱᱠᱩ ᱵᱚᱫᱚᱞ ᱠᱚᱢᱮ᱾ ᱢᱮᱱᱠᱷᱟᱱ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱞᱚᱢ ᱪᱟᱵᱟᱭᱟ᱾ 100 में से 90 लोगों को न्याय नहीं मिलता है, 90% लोगों को न्याय नहीं मिलता है, तो क्या कोर्ट को ख़त्म कर दिया जाए? भारतीय संविधान में जो न्यायपालिका है, न्यायपालिका को ही ख़त्म कर दिया जाए? जिला कोर्ट, हाई कोर्ट और सुप्रीम कोर्ट टोटली ख़त्म कर दिया जाए? क्या यह सही निर्णय है? 100 ᱦᱚᱲ ᱨᱮ 90 ᱦᱚᱲ, 100ᱴᱤ ᱦᱚᱲ ᱨᱮ 90ᱴᱤ ᱦᱚᱲ ᱠᱳᱨᱴ ᱠᱷᱚᱱᱟᱜ ᱱᱮᱭᱟᱭ ᱵᱟᱠᱚ ᱧᱟᱢ ᱛᱟᱦᱮᱸᱫ, ᱠᱳᱨᱴ ᱠᱷᱚᱱᱟᱜ ᱥᱟᱹᱨᱤ ᱦᱚᱠ ᱵᱟᱠᱚ ᱧᱟᱢ ᱛᱟᱦᱮᱱᱟ᱾ ᱟᱠᱚ ᱡᱟᱦᱟᱸ ᱠᱚ ᱢᱚᱱᱮᱭᱟ, ᱡᱟᱦᱟᱸ ᱞᱮᱠᱟ ᱱᱤᱨᱱᱚᱭ, ᱚᱸᱰᱮ ᱜᱟᱞᱟᱛ ᱱᱤᱨᱱᱚᱭᱚᱜ ᱛᱟᱦᱮᱱᱟ᱾ ᱛᱚᱵᱮ ᱪᱮᱫ ᱠᱳᱨᱴ ᱵᱚᱱ ᱪᱟᱵᱟ ᱜᱚᱫ ᱠᱟᱜᱼᱟ? ᱡᱤᱞᱟ court, high court, supreme court ᱥᱟᱱᱟᱢ ᱵᱚᱱ ᱪᱟᱵᱟ ᱜᱚᱫ ᱠᱟᱜᱼᱟ? ᱟᱨ ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱱᱮᱭᱟᱭᱯᱟᱞᱤᱠᱟ, ᱢᱤᱫᱴᱮᱱ ᱦᱚᱲ ᱥᱟᱹᱨᱤᱭᱟᱜ ᱧᱟᱢ ᱦᱚᱪᱚ ᱠᱚ ᱞᱟᱹᱜᱤᱫ, ᱫᱳᱥᱤ ᱫᱳᱥ ᱨᱮᱱᱟᱜ ᱥᱟᱡᱟ ᱮᱢᱟᱣ ᱠᱚ ᱞᱟᱹᱜᱤᱫ ᱢᱤᱫᱴᱮᱱ ᱥᱤᱥᱴᱮᱢ ᱡᱟᱦᱟᱸ ᱢᱮᱱᱟᱜᱼᱟ, ᱚᱱᱟ ᱵᱚᱱ ᱪᱟᱵᱟ ᱜᱚᱫ ᱠᱟᱜᱼᱟ? ᱪᱮᱫ ᱱᱚᱣᱟ ᱥᱟᱹᱦᱤ ᱱᱤᱨᱱᱚᱭ ᱠᱟᱱᱟ? ᱥᱟᱹᱦᱤ ᱠᱟᱛᱷᱟ ᱠᱟᱱᱟ? ᱛᱚᱵᱮ ᱫᱮᱞᱟ ᱱᱚᱣᱟ ᱵᱟᱵᱚᱫ ᱛᱮᱜᱮ ᱛᱮᱦᱮᱧ ᱵᱚ ᱜᱟᱞᱢᱟᱨᱟᱣᱟ᱾ ᱛᱚᱵᱮ ᱜᱟᱞᱢᱟᱨᱟᱣ ᱮᱛᱚᱦᱚᱵ ᱢᱟᱲᱟᱝ ᱨᱮ ᱟᱯᱮ ᱡᱚᱛᱚ ᱠᱚᱧ ᱟᱨᱫᱟᱥᱚᱜᱼᱟ ᱡᱚᱛᱚ ᱠᱚᱴᱷᱮᱱ ᱡᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞᱟ ᱛᱚᱵᱮ ᱛᱮᱦᱮᱧᱟᱜ ᱠᱟᱛᱷᱟ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱠᱟᱛᱷᱟ ᱫᱚ ᱱᱚᱣᱟ ᱠᱟᱱᱟ ᱡᱮ ᱡᱟᱦᱟᱸᱴᱟᱜ ᱜᱮ ᱥᱤᱥᱴᱮᱢ ᱫᱚ ᱵᱟᱹᱲᱤᱡ ᱦᱚᱸ ᱛᱟᱦᱮᱱᱟ ᱟᱨ ᱢᱚᱡᱽ ᱦᱚᱸ ᱛᱟᱦᱮᱱᱟ᱾ ᱢᱮᱱᱠᱷᱟᱱ ᱥᱤᱥᱴᱮᱢ ᱢᱚᱡᱽ ᱛᱟᱦᱮᱱ ᱨᱮᱦᱚᱸ ᱚᱸᱰᱮ ᱠᱟᱹᱢᱤ ᱢᱚᱡᱽ ᱵᱟᱝ ᱦᱩᱭᱩᱜᱼᱟ᱾ ᱟᱵᱚᱣᱟᱜ ᱡᱟᱦᱟᱸ ᱱᱭᱟᱭᱯᱟᱞᱤᱠᱟ ᱠᱟᱱᱟ, ᱱᱭᱟᱭᱯᱟᱞᱤᱠᱟ ᱨᱮ ᱢᱮᱱᱟᱜᱼᱟ, ᱱᱚᱰᱮ ᱞᱟᱛᱟᱨ ᱨᱮᱫᱚ ᱢᱮᱱᱟᱜᱼᱟ, ᱡᱤᱞᱟ ᱨᱮᱫᱚ ᱡᱤᱞᱟ ᱠᱳᱨᱴ ᱢᱮᱱᱟᱜᱼᱟ, ᱨᱟᱡᱽ ᱨᱮᱫᱚ ᱢᱮᱱᱟᱜᱼᱟ ᱦᱟᱭ ᱠᱳᱨᱴ ᱢᱮᱱᱟᱜᱼᱟ, ᱟᱨ ᱫᱤᱥᱚᱢ ᱨᱮᱫᱚ, ᱫᱮᱥ ᱨᱮᱫᱚ ᱢᱮᱱᱟᱜᱼᱟ ᱥᱩᱯᱨᱤᱢ ᱠᱳᱨᱴ᱾ ᱟᱵᱚ ᱫᱤᱥᱚᱢ ᱨᱮᱫᱚ ᱡᱩᱫᱤ ᱟᱞᱮᱭᱟᱜ ᱡᱟᱢᱛᱟᱲᱟ ᱡᱮᱞᱟ ᱠᱟᱱᱟ, ᱛᱚ ᱡᱟᱢᱛᱟᱲᱟ ᱨᱮᱫᱚ ᱡᱮᱞᱟ ᱱᱮᱭᱟᱞᱚᱭ ᱢᱮᱱᱟᱜᱼᱟ, ᱡᱮᱞᱟ ᱠᱳᱨᱴ ᱢᱮᱱᱟᱜᱼᱟ᱾ ᱟᱨ ᱚᱱᱟ ᱛᱟᱭᱚᱢ ᱡᱷᱟᱲᱠᱷᱚᱸᱰ ᱨᱮ ᱯᱟᱲᱟᱜ ᱠᱟᱱᱟ ᱡᱟᱢᱛᱟᱲᱟ ᱡᱮᱞᱟ ᱫᱚ, ᱛᱚ ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱨᱮ ᱱᱚᱰᱮ ᱦᱟᱭ ᱠᱳᱨᱴ ᱢᱮᱱᱟᱜᱼᱟ᱾ ᱟᱨ ᱚᱱᱟ ᱛᱟᱭᱚᱢ ᱥᱩᱯᱨᱤᱢ ᱠᱳᱨᱴ ᱢᱮᱱᱟᱜᱼᱟ ᱫᱤᱞᱞᱤ ᱨᱮ᱾ ᱛᱚᱵᱮ ᱡᱟᱦᱟᱸᱭ ᱦᱚᱲ ᱡᱩᱫᱤ ᱡᱮᱞᱟ ᱠᱳᱨᱴ ᱨᱮ ᱩᱱᱤᱭᱟᱜ ᱯᱷᱟᱭᱥᱟᱞᱟ ᱦᱩᱭᱱᱟ ᱟᱨ ᱩᱱᱤ ᱡᱩᱫᱤ ᱱᱚᱰᱮᱱᱟᱜ ᱯᱷᱟᱭᱥᱟᱞᱟ ᱵᱟᱭ ᱵᱟᱛᱟᱣᱟ, ᱛᱚ ᱩᱱᱤ ᱫᱚᱭ ᱪᱟᱞᱟᱜᱼᱟ ᱦᱟᱭ ᱠᱳᱨᱴ ᱛᱮ᱾ ᱟᱨ ᱡᱩᱫᱤ ᱚᱸᱰᱮᱱᱟᱜ ᱯᱷᱟᱭᱥᱟᱞᱟ ᱦᱚᱸ ᱵᱟᱭ ᱵᱟᱛᱟᱣᱟ, ᱛᱚ ᱩᱱᱤ ᱫᱚᱭ ᱪᱟᱞᱟᱜᱼᱟ ᱥᱩᱯᱨᱤᱢ ᱠᱳᱨᱴ ᱛᱮ᱾ ᱛᱚᱵᱮ ᱥᱩᱯᱨᱤᱢ ᱠᱳᱨᱴ ᱛᱤᱱᱟᱹᱜ ᱦᱚᱲ ᱠᱚ ᱪᱟᱞᱟᱣ ᱫᱟᱲᱮᱭᱟᱜ ᱠᱟᱱᱟ? ᱟᱹᱰᱤ ᱠᱚᱢ ᱦᱚᱲ ᱥᱩᱯᱨᱤᱢ ᱠᱳᱨᱴ ᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱡᱟᱦᱟᱸᱭ ᱟᱹᱛᱩ ᱚᱲᱟᱜ ᱨᱮ ᱛᱟᱦᱮᱱᱟ, ᱩᱱᱤ ᱫᱚ ᱡᱮᱞᱟ ᱨᱮ ᱡᱟᱦᱟᱸ ᱯᱷᱮᱥᱞᱟ ᱦᱩᱭᱩᱜᱼᱟ ᱡᱮᱞᱟ ᱠᱳᱨᱴ ᱨᱮ, ᱚᱸᱰᱮ ᱡᱩᱫᱤ ᱵᱟᱝ ᱦᱩᱭ ᱞᱮᱱᱠᱷᱟᱱ ᱩᱱᱤ ᱫᱚ ᱨᱟᱸᱪᱤ ᱫᱚ ᱵᱟᱭ ᱪᱟᱞᱟᱣ ᱫᱟᱲᱮᱭᱟᱜᱼᱟ᱾ ᱟᱹᱰᱤ ᱠᱚᱢ ᱠᱚ ᱪᱟᱞᱟᱜ ᱠᱟᱱᱟ, ᱩᱱᱤ ᱴᱷᱮᱱ ᱯᱩᱭᱥᱟᱹ ᱩᱱᱟᱹᱜ ᱵᱟᱹᱱᱩᱜᱼᱟ᱾ ᱚᱱᱟ ᱛᱟᱭᱚᱢ ᱩᱱᱤ ᱥᱩᱯᱨᱤᱢ ᱠᱳᱨᱴ ᱪᱟᱞᱟᱜ ᱨᱮᱱᱟᱜ ᱢᱟ ᱩᱱᱤ ᱠᱩᱠᱢᱩ ᱦᱚᱸ ᱵᱟᱭ ᱧᱮᱞᱟ ᱡᱮ ᱫᱤᱞᱞᱤ ᱨᱮ ᱞᱟᱹᱲᱦᱟᱹᱭᱟ᱾ ᱪᱮᱫᱟᱜ ᱥᱮ ᱦᱟᱭ ᱠᱳᱨᱴ ᱨᱮᱱ ᱣᱟᱹᱠᱤᱞᱟᱜ ᱟᱹᱰᱤ ᱫᱟᱢ ᱢᱮᱱᱟᱜᱼᱟ ᱟᱨ ᱥᱩᱯᱨᱤᱢ ᱠᱳᱨᱴ ᱨᱮᱱ ᱣᱟᱹᱠᱤᱞᱟᱜ ᱦᱚᱸ ᱟᱹᱰᱤ ᱫᱟᱢ ᱢᱮᱱᱟᱜᱼᱟ᱾ ᱩᱱᱟᱹᱜ ᱫᱷᱟᱹᱵᱤᱡ ᱵᱟᱠᱚ ᱪᱟᱞᱟᱣ ᱫᱟᱲᱮᱭᱟᱜᱼᱟ᱾ ᱛᱚᱵᱮ ᱡᱮᱞᱟ ᱠᱳᱨᱴ ᱨᱮ ᱡᱟᱦᱟᱸ ᱯᱷᱟᱭᱥᱟᱞᱟ ᱦᱩᱭᱩᱜᱼᱟ, ᱩᱱᱠᱩ ᱞᱟᱹᱜᱤᱫ ᱫᱚ ᱚᱱᱟᱜᱮ ᱚᱱᱛᱤᱢ ᱯᱷᱟᱭᱥᱟᱞᱟ ᱫᱚ᱾ ᱢᱮᱱᱠᱷᱟᱱ ᱡᱮᱞᱟ ᱠᱳᱨᱴ ᱨᱮ ᱟᱹᱰᱤᱜᱟᱱ ᱵᱟᱹᱲᱤᱡ ᱦᱩᱭᱩᱜ ᱠᱟᱱᱟ᱾ ᱡᱟᱦᱟᱸ ᱥᱟᱹᱨᱤ ᱯᱷᱟᱭᱥᱟᱞᱟ ᱦᱩᱭᱩᱜ ᱞᱟᱹᱠᱛᱤ ᱠᱟᱱᱟ, ᱚᱱᱟ ᱵᱟᱝ ᱦᱩᱭᱩᱜ ᱠᱟᱱᱟ᱾ ᱡᱟᱦᱟᱸᱭ ᱥᱟᱹᱡᱟᱹᱭ ᱧᱟᱢ ᱞᱟᱹᱠᱛᱤ ᱠᱟᱱᱟ, ᱩᱱᱤ ᱥᱟᱹᱡᱟᱹᱭ ᱵᱟᱭ ᱧᱟᱢ ᱮᱫᱟ, ᱟᱨ ᱩᱱᱤ ᱜᱚᱴᱟᱭ ᱫᱟᱬᱟ ᱵᱟᱲᱟᱭ ᱠᱟᱱᱟ᱾ ᱢᱤᱫᱴᱮᱱ ᱦᱚᱲ ᱜᱚᱡ ᱠᱟᱛᱮ ᱦᱚᱸ, ᱢᱤᱫᱴᱮᱱ ᱦᱚᱲ ᱨᱮᱯ ᱠᱟᱛᱮ ᱦᱚᱸ ᱟᱢ ᱛᱷᱚᱲᱟ ᱫᱤᱱ ᱡᱮᱦᱮᱞ ᱨᱮᱢ ᱛᱟᱦᱮᱱᱟ, ᱚᱱᱟ ᱛᱟᱭᱚᱢ ᱩᱰᱩᱠ ᱠᱟᱛᱮ ᱜᱚᱴᱟ ᱟᱨᱟᱢ ᱛᱮᱢ ᱫᱟᱬᱟ ᱵᱟᱲᱟᱭᱟ, ᱫᱚᱢᱮᱢ ᱨᱟᱹᱥᱠᱟᱹ ᱨᱚᱢᱚᱡᱽ ᱵᱟᱲᱟᱭᱟ᱾ ᱛᱚᱵᱮ ᱪᱮᱫ ᱡᱮᱞᱟ ᱠᱳᱨᱴ ᱵᱚᱱ ᱪᱟᱵᱟ ᱜᱚᱫ ᱠᱟᱜᱼᱟ? ᱦᱟᱭ ᱠᱳᱨᱴ ᱵᱚᱱ ᱪᱟᱵᱟ ᱠᱟᱜᱼᱟ? ᱱᱚᱣᱟ ᱫᱚ ᱥᱟᱹᱦᱤ ᱱᱤᱨᱱᱚᱭ ᱫᱚ ᱵᱟᱝ ᱠᱟᱱᱟ᱾ ᱪᱮᱫᱟᱜ ᱥᱮ ᱥᱤᱥᱴᱮᱢ ᱫᱚ ᱢᱚᱡᱽ ᱜᱮᱭᱟ᱾ ᱥᱤᱥᱴᱮᱢ ᱫᱚ ᱚᱸᱰᱮ ᱱᱚᱝᱠᱟᱱᱟᱜ ᱥᱤᱥᱴᱮᱢ ᱢᱮᱱᱟᱜᱼᱟ ᱡᱮ ᱟᱢ ᱠᱮᱥ ᱟᱢ, ᱛᱚ ᱠᱳᱨᱴ ᱨᱮ ᱠᱮᱥ ᱢᱮ᱾ ᱠᱮᱥ ᱠᱟᱛᱮ ᱟᱢ ᱢᱤᱫᱴᱮᱱ ᱣᱟᱹᱠᱤᱞ ᱥᱟᱵᱮ ᱢᱮ, ᱟᱨ ᱣᱟᱹᱠᱤᱞ ᱩᱱᱤ ᱟᱢᱟᱜ ᱠᱮᱥ ᱮ ᱞᱟᱹᱲᱦᱟᱹᱭᱟ, ᱟᱨ ᱚᱱᱠᱟ ᱠᱟᱛᱮ ᱚᱸᱰᱮ ᱟᱢᱮᱢ ᱡᱤᱛᱠᱟᱹᱨᱚᱜᱼᱟ᱾ ᱢᱮᱱᱠᱷᱟᱱ ᱮᱱᱛᱮ ᱨᱮᱦᱚᱸ ᱣᱟᱹᱠᱤᱞᱮᱢ ᱥᱟᱵ ᱤᱫᱤ ᱠᱟᱱ ᱨᱮᱦᱚᱸ, ᱪᱮᱫᱟᱜ ᱥᱮ ᱟᱢ ᱠᱷᱚᱡ ᱟᱨᱦᱚᱸ ᱡᱟᱦᱟᱸᱭ ᱮᱜᱮᱱᱥᱴ ᱠᱟᱱᱟ ᱠᱚ, ᱡᱟᱦᱟᱸᱭ ᱠᱚ ᱫᱳᱥ ᱟᱠᱟᱫᱼᱟ, ᱡᱟᱦᱟᱸᱭ ᱠᱚ ᱢᱟᱨᱰᱟᱨ ᱟᱠᱟᱫ, ᱨᱮᱯ ᱟᱠᱟᱫ ᱠᱚ, ᱩᱱᱠᱩ ᱮᱴᱟᱜ ᱣᱟᱹᱠᱤᱞ ᱠᱚ ᱥᱟᱵ ᱠᱟᱭᱟ᱾ ᱟᱨ ᱱᱤᱝᱠᱟ ᱦᱩᱭᱩᱜ ᱠᱟᱱᱟ, ᱟᱹᱰᱤ ᱫᱷᱟᱣ ᱱᱚᱝᱠᱟ ᱦᱩᱭ ᱠᱟᱱᱟ ᱡᱮ ᱡᱟᱦᱟᱸ ᱞᱮᱠᱟ ᱠᱟᱛᱮ ᱡᱮᱦᱮᱞᱮ ᱪᱟᱞᱟᱣᱮᱱ ᱜᱮ, ᱛᱷᱚᱲᱟ ᱫᱤᱱ ᱵᱟᱫᱽ ᱜᱮ ᱪᱮᱫ ᱠᱚ ᱪᱤᱠᱟᱹ ᱠᱮᱫ ᱪᱚ, ᱩᱱᱤ ᱠᱚ ᱩᱰᱩᱠ ᱠᱮᱫᱮ ᱜᱮ ᱟᱨ ᱜᱚᱴᱟᱭ ᱫᱟᱬᱟ ᱵᱟᱲᱟᱭᱟ, ᱟᱨ ᱩᱱᱤᱭᱟᱜ ᱠᱮᱥ ᱪᱟᱞᱟᱜ ᱛᱟᱭ ᱜᱮᱭᱟ᱾ ᱟᱨ ᱵᱟᱝᱠᱷᱟᱱ ᱛᱤᱱᱟᱹᱜ ᱥᱟᱞ ᱡᱮᱞ ᱠᱟᱛᱮ ᱩᱱᱤ ᱟᱨᱦᱚᱸᱭ ᱩᱰᱩᱠᱮᱱ ᱜᱮ᱾ ᱢᱟᱱᱮ ᱩᱱᱟᱹᱜ ᱢᱚᱡᱽ ᱵᱮᱵᱚᱥᱛᱷᱟ ᱢᱮᱱᱟᱜᱼᱟ, ᱮᱱᱛᱮ ᱨᱮᱦᱚᱸ ᱫᱳᱥᱤ ᱥᱟᱡᱟ ᱵᱟᱭ ᱧᱟᱢ ᱮᱫᱟ᱾ ᱚᱱᱠᱟᱜᱮ ᱡᱩᱫᱤ ᱵᱚᱱ ᱧᱮᱞ ᱞᱮᱠᱷᱟᱡ ᱡᱮ ᱮᱢᱯᱤ, ᱮᱢᱮᱞᱮ ᱫᱚ ᱪᱮᱫᱟᱜ ᱵᱚᱱ ᱵᱮᱱᱟᱣ ᱠᱚᱣᱟ? ᱪᱮᱫᱟᱜ ᱥᱮ ᱢᱚᱡᱽ ᱠᱟᱹᱢᱤ ᱞᱟᱹᱜᱤᱫ ᱵᱚᱱ ᱵᱮᱱᱟᱣ ᱠᱚᱣᱟ, ᱡᱮ ᱩᱱᱠᱩ ᱠᱚ ᱠᱟᱹᱢᱤᱭᱟ, ᱟᱵᱚᱣᱟᱜ ᱥᱚᱢᱟᱡᱽ ᱞᱟᱹᱜᱤᱫ ᱠᱚ ᱠᱟᱹᱢᱤᱭᱟ, ᱢᱮᱱᱠᱷᱟᱱ ᱵᱟᱠᱚ ᱠᱟᱹᱢᱤᱭᱮᱫᱼᱟ᱾ 100 ᱴᱤ ᱨᱮ 90 ᱴᱤ ᱮᱢᱯᱤ, ᱮᱢᱮᱞᱮ ᱡᱟᱱᱛᱟ ᱞᱟᱹᱜᱤᱫ ᱵᱟᱠᱚ ᱠᱟᱹᱢᱤᱭᱮᱫᱼᱟ, ᱩᱱᱠᱩ ᱵᱟᱹᱲᱤᱡ ᱠᱚ ᱠᱟᱹᱢᱤᱭᱮᱫᱼᱟ, ᱡᱟᱱᱛᱟ ᱥᱟᱶᱛᱮ ᱵᱟᱠᱚ ᱛᱤᱸᱜᱩᱱ ᱠᱟᱱᱟ᱾ ᱛᱚᱵᱮ ᱪᱮᱫ ᱮᱢᱯᱤ, ᱮᱢᱮᱞᱮ ᱨᱮᱱᱟᱜ ᱪᱩᱱᱟᱹᱣ ᱵᱚᱱ ᱵᱚᱱᱫᱚ ᱜᱚᱫ ᱠᱟᱜᱼᱟ? ᱱᱚᱣᱟ ᱥᱤᱥᱴᱮᱢ ᱜᱮ ᱵᱟᱹᱲᱤᱡ ᱜᱮᱭᱟ? ᱵᱟᱝ, ᱥᱤᱥᱴᱮᱢ ᱫᱚ ᱵᱟᱝ ᱵᱟᱹᱲᱤᱡᱼᱟ, ᱥᱤᱥᱴᱮᱢ ᱫᱚ ᱴᱷᱤᱠ ᱜᱮᱭᱟ, ᱢᱮᱱᱠᱷᱟᱱ ᱢᱟᱹᱱᱢᱤ ᱜᱮᱠᱚ ᱵᱟᱹᱲᱤᱡᱼᱟ᱾ ᱚᱱᱟ ᱡᱟᱭᱜᱟ ᱨᱮ ᱡᱟᱦᱟᱸᱭ ᱠᱚ ᱥᱮᱴᱮᱨᱚᱜ ᱠᱟᱱᱟ, ᱠᱳᱨᱴ ᱡᱩᱫᱤ ᱠᱟᱱᱟ, ᱠᱳᱨᱴ ᱨᱮ ᱡᱟᱦᱟᱸᱭ ᱥᱮᱴᱮᱨᱚᱜ ᱠᱟᱱᱟ, ᱡᱟᱦᱟᱸᱭ ᱣᱟᱹᱠᱤᱞ ᱠᱟᱱᱟ ᱠᱚ, ᱡᱟᱦᱟᱸᱭ ᱡᱟᱡᱽ ᱠᱟᱱᱟ ᱠᱚ, ᱚᱱᱟ ᱡᱟᱭᱜᱟ ᱨᱮ ᱣᱟᱹᱠᱤᱞ ᱠᱚ ᱵᱮᱱᱟᱜ ᱠᱟᱱᱟ ᱵᱟᱹᱲᱤᱡ ᱦᱚᱲ, ᱡᱟᱡᱽ ᱠᱚ ᱵᱮᱱᱟᱜ ᱠᱟᱱᱟ ᱵᱟᱹᱲᱤᱡ ᱦᱚᱲ᱾ ᱚᱱᱟ ᱠᱷᱟᱹᱛᱤᱨ ᱛᱮ ᱠᱳᱨᱴ ᱨᱮᱱᱟᱜ ᱯᱷᱮᱥᱞᱟ ᱢᱚᱡᱽ ᱵᱟᱝ ᱦᱩᱭᱩᱜ ᱠᱟᱱᱟ᱾ ᱣᱟᱹᱠᱤᱞ ᱯᱩᱭᱥᱟᱹ ᱠᱚ ᱦᱟᱛᱟᱣ ᱮᱫᱟ, ᱡᱟᱡᱽ ᱯᱩᱭᱥᱟᱹ ᱠᱚ ᱦᱟᱛᱟᱣ ᱮᱫᱟ, ᱚᱱᱟ ᱠᱷᱟᱹᱛᱤᱨ ᱛᱮ ᱚᱸᱰᱮᱱᱟᱜ ᱯᱷᱮᱥᱞᱟ ᱢᱚᱡᱽ ᱵᱟᱝ ᱦᱩᱭᱩᱜ ᱠᱟᱱᱟ᱾ ᱚᱱᱠᱟᱜᱮ ᱱᱚᱰᱮ ᱡᱩᱫᱤ ᱟᱢ ᱧᱮᱞ ᱞᱮᱠᱷᱟᱡ ᱡᱮ ᱮᱢᱯᱤ ᱦᱚᱸ ᱢᱚᱡᱽ ᱦᱚᱲ ᱵᱟᱠᱚ ᱡᱤᱛᱠᱟᱹᱨ ᱫᱟᱲᱮᱭᱟᱜ ᱠᱟᱱᱟ, ᱮᱢᱮᱞᱮ ᱦᱚᱸ ᱢᱚᱡᱽ ᱦᱚᱲ ᱵᱟᱠᱚ ᱡᱤᱛᱠᱟᱹᱨ ᱫᱟᱲᱮᱭᱟᱜ ᱠᱟᱱᱟ, ᱱᱚᱰᱮ ᱢᱩᱠᱷᱤᱭᱟᱹ ᱦᱚᱸ ᱢᱚᱡᱽ ᱦᱚᱲ ᱵᱟᱠᱚ ᱡᱤᱛᱠᱟᱹᱨ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱚᱸᱰᱮ ᱫᱚ ᱥᱟᱹᱦᱤ ᱯᱷᱟᱭᱥᱟᱞᱟ ᱵᱟᱝ ᱦᱩᱭᱩᱜ ᱠᱟᱱᱟ ᱟᱨ ᱥᱟᱹᱦᱤ ᱵᱤᱠᱟᱥ ᱵᱟᱝ ᱦᱩᱭᱩᱜ ᱠᱟᱱᱟ, ᱟᱹᱛᱩ ᱚᱲᱟᱜ ᱨᱮᱱᱟᱜ ᱞᱟᱦᱟᱱᱛᱤ ᱵᱟᱝ ᱦᱩᱭᱩᱜ ᱠᱟᱱᱟ᱾ ᱪᱮᱫᱟᱜ ᱥᱮ ᱵᱟᱹᱲᱤᱡ ᱦᱚᱲ ᱚᱸᱰᱮ ᱢᱮᱱᱟᱜ ᱠᱚᱣᱟ, ᱩᱱᱠᱩ ᱡᱟᱦᱟᱸ ᱛᱤᱱᱟᱹᱜ ᱜᱮ ᱭᱳᱡᱽᱱᱟ ᱨᱮ ᱯᱚᱭᱥᱟ ᱦᱤᱡᱩᱜᱼᱟ, ᱩᱱᱠᱩ ᱟᱠᱚᱣᱟᱜ ᱯᱚᱠᱮᱴ ᱨᱮ ᱯᱮᱨᱮᱡ ᱠᱚ ᱢᱮᱱᱟ, ᱯᱚᱠᱮᱴ ᱨᱮ ᱵᱷᱚᱨᱟᱣ ᱠᱚ ᱢᱮᱱᱟ, ᱩᱱᱠᱩ ᱫᱚ ᱦᱚᱲᱟᱜ ᱵᱷᱟᱹᱞᱟᱹᱭ ᱫᱚ ᱵᱟᱠᱚ ᱢᱮᱱᱟ᱾ ᱛᱚᱵᱮ ᱡᱩᱫᱤ ᱢᱚᱡᱽ ᱠᱟᱹᱢᱤ ᱦᱚᱪᱚ ᱵᱚᱱ ᱢᱮᱱᱟ, ᱛᱚ ᱚᱱᱟ ᱡᱟᱭᱜᱟ ᱨᱮ ᱢᱚᱡᱽ ᱦᱚᱲ ᱫᱩᱲᱩᱵ ᱠᱚ ᱦᱩᱭᱩᱜ ᱛᱟᱵᱚᱱᱟ, ᱢᱚᱡᱽ ᱦᱚᱲ ᱡᱤᱛᱠᱟᱹᱨ ᱠᱚ ᱦᱩᱭᱩᱜ ᱛᱟᱵᱚᱱᱟ᱾ ᱢᱮᱱᱠᱷᱟᱱ ᱡᱩᱫᱤ ᱟᱵᱚ ᱱᱚᱣᱟ ᱵᱚᱱ ᱢᱮᱱᱟ ᱡᱮ ᱵᱟᱝᱟ, ᱮᱢᱯᱤ ᱮᱢᱮᱞᱮ ᱪᱩᱱᱟᱹᱣ ᱜᱮ ᱵᱚᱱᱫᱚ ᱜᱚᱫ ᱠᱟᱢ, ᱟᱨ ᱠᱳᱨᱴ ᱠᱷᱚᱱ ᱡᱟᱡᱽ ᱠᱚ ᱪᱤᱞᱤ ᱦᱚᱸ ᱵᱟᱠᱚ ᱛᱟᱦᱮᱱᱟ, ᱢᱟᱱᱮ ᱠᱳᱨᱴ ᱜᱮ ᱪᱟᱵᱟᱭ ᱢᱮ, ᱛᱚᱵᱮ ᱢᱟᱪᱚ ᱟᱵᱚ ᱥᱚᱝᱵᱤᱫᱷᱟᱱ ᱜᱮ ᱪᱟᱵᱟ ᱦᱩᱭᱩᱜ ᱛᱟᱵᱚᱱᱟ᱾ ᱛᱚ ᱚᱱᱠᱟ ᱜᱮ ᱠᱟᱛᱷᱟ ᱦᱩᱭᱩᱜ ᱠᱟᱱᱟ ᱜᱟᱛᱮ ᱠᱚ, ᱦᱚᱞᱟ ᱢᱟᱦᱫᱮᱨ ᱤᱧ ᱠᱟᱛᱷᱟ ᱞᱮᱫᱼᱟ ᱡᱮ ᱟᱵᱚᱣᱟᱜ ᱢᱟᱹᱡᱷᱤ ᱯᱟᱨᱜᱟᱱᱟ ᱵᱟᱵᱚᱫ ᱛᱮ, ᱢᱟᱹᱡᱷᱤ ᱯᱟᱨᱜᱟᱱᱟ ᱵᱮᱵᱚᱥᱛᱷᱟ ᱵᱟᱵᱚᱫ ᱛᱮ, ᱡᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱩᱱᱟᱹᱜ ᱱᱟᱯᱟᱭ ᱵᱮᱵᱚᱥᱛᱷᱟ ᱵᱟᱝ ᱠᱟᱱᱟ᱾ ᱱᱚᱣᱟ ᱫᱚ ᱥᱚᱛᱤ ᱯᱨᱚᱛᱷᱟ ᱞᱮᱠᱟᱱᱟᱜ ᱠᱟᱱᱟ, ᱡᱮ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱠᱷᱟᱹᱛᱤᱨ ᱛᱮᱜᱮ ᱟᱵᱚ ᱥᱟᱱᱛᱟᱲ ᱦᱚᱯᱚᱱ ᱫᱚ ᱛᱟᱭᱚᱢ ᱨᱮ ᱢᱮᱱᱟᱜ ᱵᱚᱱᱟ᱾ ᱱᱚᱜᱼᱚ ᱱᱤᱭᱟᱹ ᱠᱟᱛᱷᱟ ᱥᱟᱞᱠᱷᱟᱱ ᱢᱩᱨᱢᱩᱭ ᱠᱟᱛᱷᱟ ᱟᱠᱟᱫᱼᱟ᱾ ᱟᱨ ᱟᱹᱰᱤᱜᱟᱱ ᱡᱟᱦᱟᱸᱭ ᱩᱱᱤ ᱨᱮᱱ ᱥᱟᱯᱳᱨᱴᱟᱨ ᱠᱟᱱᱟ ᱠᱚ, ᱟᱨ ᱚᱱᱟ ᱥᱟᱶᱛᱮ ᱟᱨᱦᱚᱸ ᱟᱹᱰᱤ ᱟᱭᱢᱟ ᱦᱚᱲ ᱱᱚᱝᱠᱟᱱᱟᱜ ᱢᱮᱱᱟᱜ ᱠᱚᱣᱟ, ᱡᱟᱦᱟᱸᱭ ᱚᱱᱟ ᱠᱚ ᱠᱟᱛᱷᱟ ᱟᱠᱟᱫᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱵᱚᱣᱟᱜ ᱫᱚ ᱠᱷᱟᱨᱟᱯ ᱜᱮᱭᱟ᱾ ᱪᱮᱫᱟᱜ ᱥᱮ ᱥᱚᱢᱟᱡᱽ ᱨᱮ ᱰᱟᱹᱱ ᱠᱚ ᱧᱟᱢᱮᱫ ᱠᱚᱣᱟ, ᱫᱟᱞ ᱛᱚᱞᱮᱫ ᱠᱚᱣᱟ ᱠᱚ, ᱚᱱᱟ ᱥᱟᱶᱛᱮ ᱡᱟᱦᱟᱱᱟᱜ ᱯᱷᱟᱭᱥᱟᱞᱟ ᱦᱩᱭᱩᱜ ᱠᱟᱱᱟ, ᱥᱟᱹᱦᱤ ᱯᱷᱟᱭᱥᱟᱞᱟ ᱵᱟᱝ ᱦᱩᱭᱩᱜ ᱠᱟᱱᱟ᱾ ᱚᱱᱟ ᱥᱟᱶᱛᱮ ᱡᱟᱦᱟᱸ ᱟᱵᱚᱣᱟᱜ ᱨᱟᱡᱽᱵᱷᱟᱥᱟ ᱟᱱᱫᱳᱞᱚᱱ ᱦᱩᱭᱩᱜ ᱠᱟᱱᱟ, ᱟᱹᱰᱤᱜᱟᱱ ᱟᱵᱚᱣᱟᱜ ᱟᱱᱫᱳᱞᱚᱱ ᱦᱩᱭᱩᱜ ᱠᱟᱱᱟ, ᱟᱵᱚᱣᱟᱜ ᱦᱚᱠ ᱟᱹᱭᱫᱟᱹᱨ ᱞᱟᱹᱜᱤᱫ ᱠᱟᱛᱷᱟ ᱦᱩᱭᱩᱜ ᱠᱟᱱᱟ, ᱚᱱᱟ ᱠᱚᱨᱮ ᱢᱟᱹᱡᱷᱤ ᱯᱟᱨᱟᱱᱤᱠ ᱵᱟᱠᱚ ᱠᱟᱛᱷᱟᱭᱟ᱾ ᱟᱨ ᱚᱱᱟ ᱥᱟᱶᱛᱮ ᱟᱹᱰᱤᱜᱟᱱ ᱱᱚᱝᱠᱟᱱᱟᱜ ᱦᱩᱭᱩᱜ ᱠᱟᱱᱟ ᱥᱚᱢᱟᱡᱽ ᱥᱩᱫᱷᱟᱹᱨ ᱨᱮᱱᱟᱜ, ᱚᱱᱟᱨᱮ ᱢᱟᱹᱡᱷᱤ ᱯᱟᱨᱟᱱᱤᱠ ᱥᱟᱹᱦᱤ ᱵᱟᱠᱚ ᱠᱟᱹᱢᱤᱭᱮᱫᱼᱟ᱾ ᱚᱱᱟᱛᱮ ᱱᱚᱣᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱜᱮ ᱪᱟᱵᱟ ᱠᱟᱜ ᱢᱮ᱾ ᱛᱚᱵᱮ ᱱᱚᱣᱟ ᱫᱚ ᱛᱤᱱᱟᱹᱜ ᱫᱷᱟᱹᱵᱤᱡ ᱩᱪᱤᱛᱟ ᱡᱮ ᱱᱚᱣᱟᱢ ᱪᱟᱵᱟᱭᱟ? ᱟᱹᱰᱤᱜᱟᱱ ᱡᱟᱭᱜᱟ ᱨᱮ ᱱᱚᱝᱠᱟ ᱵᱚᱱ ᱧᱮᱞ ᱠᱟᱜᱼᱟ ᱡᱮ ᱚᱸᱰᱮᱱᱟᱜ ᱢᱟᱹᱡᱷᱤ ᱯᱟᱨᱟᱱᱤᱠ ᱵᱮᱵᱚᱥᱛᱷᱟ ᱢᱮᱱᱟᱜᱼᱟ ᱟᱨ ᱚᱸᱰᱮ ᱥᱟᱥᱚᱱ ᱦᱚᱸ ᱢᱚᱡᱽ ᱜᱮ ᱪᱟᱞᱟᱜ ᱠᱟᱱᱟ, ᱟᱨ ᱚᱸᱰᱮ ᱨᱤᱱᱤᱡ ᱢᱟᱹᱡᱷᱤ ᱦᱚᱸ ᱢᱚᱡᱽ ᱜᱮ ᱢᱮᱱᱟᱭᱟ᱾ ᱟᱨ ᱚᱱᱠᱟ ᱜᱮ ᱟᱹᱰᱤᱜᱟᱱ ᱡᱟᱭᱜᱟ ᱨᱮ ᱱᱚᱝᱠᱟ ᱦᱚᱸ ᱧᱮᱞ ᱟᱠᱟᱱᱟ ᱡᱮ ᱚᱸᱰᱮ ᱮᱢᱯᱤ ᱥᱮ ᱮᱢᱮᱞᱮ ᱵᱟᱹᱲᱤᱡ ᱦᱚᱲ ᱚᱸᱰᱮ ᱠᱚ ᱵᱟᱪᱷᱟᱣ ᱟᱠᱟᱫᱮᱭᱟ, ᱟᱨ ᱵᱟᱹᱲᱤᱡ ᱦᱚᱲ ᱠᱚ ᱵᱟᱪᱷᱟᱣ ᱟᱠᱟᱫᱮ ᱛᱮ ᱩᱱᱤ ᱦᱤᱱᱫᱩ ᱢᱩᱥᱞᱤᱢ ᱨᱮ ᱥᱮ ᱦᱤᱱᱫᱩ ᱟᱨ ᱟᱹᱫᱤᱵᱟᱹᱥᱤ ᱨᱮ ᱩᱱᱤ ᱚᱸᱰᱮ ᱞᱟᱹᱲᱦᱟᱹᱭ ᱦᱚᱪᱚᱭᱮᱫ ᱠᱚᱣᱟ, ᱥᱮ ᱚᱸᱰᱮ ᱵᱤᱠᱟᱥ ᱨᱮᱱᱟᱜ ᱠᱟᱹᱢᱤ ᱦᱚᱨᱟ, ᱞᱟᱦᱟᱱᱛᱤ ᱨᱮᱱᱟᱜ ᱠᱟᱹᱢᱤ ᱦᱚᱨᱟ ᱮᱠᱟᱞ ᱜᱮ ᱢᱚᱡᱽ ᱵᱟᱭ ᱠᱟᱹᱢᱤᱭᱮᱫᱼᱟ᱾ ᱟᱨ ᱮᱠᱟᱞ ᱜᱮ ᱩᱱᱤ ᱫᱚ ᱵᱟᱹᱲᱤᱡ ᱜᱮᱭᱟ, ᱩᱱᱤ ᱫᱚ ᱩᱱᱤᱭᱟᱜ ᱠᱮᱨᱮᱠᱴᱟᱨ ᱦᱚᱸ ᱵᱟᱹᱲᱤᱡ ᱜᱮᱭᱟ, ᱟᱨ ᱥᱟᱹᱦᱤ ᱱᱤᱨᱱᱚᱭ ᱦᱚᱸ ᱵᱟᱭ ᱦᱟᱛᱟᱣᱮᱫᱼᱟ, ᱥᱟᱹᱦᱤ ᱰᱤᱥᱤᱥᱚᱱ ᱦᱚᱸ ᱵᱟᱭ ᱦᱟᱛᱟᱣᱮᱫᱼᱟ, ᱪᱮᱫ ᱜᱮ ᱢᱟᱱᱮ ᱢᱚᱡᱽ ᱵᱟᱭ ᱦᱟᱛᱟᱣᱮᱫᱼᱟ, ᱢᱟᱱᱮ ᱵᱟᱹᱲᱤᱡ ᱜᱮᱭᱟᱭ ᱩᱱᱤ ᱫᱚ᱾ ᱟᱨ ᱩᱱᱤ ᱫᱚ ᱵᱮᱠᱟᱨ ᱚᱸᱰᱮ ᱵᱟᱪᱷᱟᱣ ᱦᱩᱭ ᱟᱠᱟᱱᱟ᱾ ᱟᱨ 100ᱴᱤ ᱮᱢᱮᱞᱮ ᱥᱮ ᱮᱢᱯᱤ ᱥᱤᱴ ᱨᱮ ᱚᱱᱠᱟᱱ ᱦᱚᱲ ᱜᱮᱠᱚ ᱵᱟᱪᱷᱟᱣ ᱠᱟᱛᱮ ᱠᱚ ᱪᱟᱞᱟᱣ ᱠᱟᱱᱟ, ᱡᱟᱦᱟᱸᱭ ᱟᱭᱟᱜ ᱠᱮᱨᱮᱠᱴᱟᱨ ᱵᱟᱹᱲᱤᱡ ᱜᱮᱛᱟᱭᱟ, ᱥᱮ ᱩᱱᱤ ᱡᱟᱱᱛᱟ ᱞᱟᱹᱜᱤᱫ, ᱦᱚᱲ ᱞᱟᱹᱜᱤᱫ, ᱫᱤᱥᱩᱣᱟᱹ ᱞᱟᱹᱜᱤᱫ ᱢᱚᱡᱽ ᱵᱟᱭ ᱠᱟᱹᱢᱤᱭᱮᱫᱼᱟ, ᱚᱱᱠᱟᱱ ᱠᱚᱜᱮ ᱠᱚ ᱵᱟᱪᱷᱟᱣ ᱠᱟᱛᱮ ᱠᱚ ᱥᱮᱱ ᱟᱠᱟᱱᱟ᱾ ᱢᱟᱱᱮ ᱢᱚᱡᱽ ᱦᱚᱲ ᱫᱚ ᱵᱟᱠᱚ ᱪᱟᱞᱟᱣ ᱠᱟᱱᱟ ᱡᱮ ᱥᱚᱢᱟᱡᱽ ᱞᱟᱹᱜᱤᱫ ᱠᱚ ᱠᱟᱹᱢᱤᱭᱟ᱾ ᱢᱮᱱᱠᱷᱟᱱ ᱮᱱᱛᱮ ᱨᱮᱦᱚᱸ ᱟᱢ ᱫᱚ ᱮᱢᱯᱤ ᱮᱢᱮᱞᱮ ᱵᱮᱵᱚᱥᱛᱷᱟ, ᱢᱟᱱᱮ ᱥᱚᱝᱵᱤᱫᱷᱟᱱ ᱪᱟᱵᱟᱭ ᱨᱮᱱᱟᱜ ᱪᱮᱫᱟᱜ ᱵᱟᱢ ᱢᱚᱱᱮᱭᱮᱫᱼᱟ? ᱪᱮᱫᱟᱜ ᱥᱮ ᱵᱮᱵᱚᱥᱛᱷᱟ ᱫᱚ ᱴᱷᱤᱠ ᱜᱮᱭᱟ, ᱢᱮᱱᱠᱷᱟᱱ ᱚᱱᱟ ᱵᱮᱵᱚᱥᱛᱷᱟ ᱨᱮ ᱡᱟᱦᱟᱸᱭ ᱠᱚ ᱫᱩᱲᱩᱵ ᱠᱟᱱᱟ, ᱚᱱᱟ ᱯᱚᱫᱽ ᱨᱮ ᱡᱟᱦᱟᱸᱭ ᱠᱚ ᱫᱩᱲᱩᱵ ᱠᱟᱱᱟ, ᱩᱱᱠᱩ ᱦᱚᱲ ᱠᱚ ᱵᱟᱹᱲᱤᱡᱼᱟ᱾ ᱛᱚ ᱩᱱᱠᱩ ᱦᱚᱲ ᱵᱚᱫᱚᱞ ᱠᱚᱢᱮ᱾ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱡᱩᱫᱤ ᱢᱚᱡᱽ ᱵᱟᱠᱚ ᱠᱟᱹᱢᱤᱭᱟ, ᱩᱱᱠᱩ ᱵᱚᱫᱚᱞ ᱠᱚᱢᱮ᱾ ᱢᱮᱱᱠᱷᱟᱱ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱞᱚᱢ ᱪᱟᱵᱟᱭᱟ᱾ ᱪᱮᱫᱟᱜ ᱥᱮ ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱱᱟᱥᱮ ᱦᱚᱸ ᱵᱟᱹᱲᱤᱡ ᱵᱟᱹᱱᱩᱜᱼᱟ, ᱚᱱᱟ ᱫᱚ ᱱᱟᱯᱟᱭ ᱜᱮᱭᱟ᱾ ᱢᱮᱱᱠᱷᱟᱱ ᱚᱱᱟ ᱢᱟᱹᱡᱷᱤ ᱨᱮ ᱯᱟᱨᱟᱱᱤᱠ ᱨᱮ, ᱱᱟᱭᱠᱮ ᱨᱮ, ᱜᱚᱰᱮᱛ ᱨᱮ, ᱡᱟᱦᱟᱸᱭ ᱦᱚᱲ ᱠᱚ ᱫᱩᱲᱩᱵ ᱟᱠᱟᱱᱟ, ᱡᱩᱫᱤ ᱚᱸᱰᱮ ᱵᱟᱹᱲᱤᱡ ᱦᱩᱭᱩᱜ ᱠᱟᱱᱟ, ᱛᱚ ᱩᱱᱠᱩᱣᱟᱜ ᱫᱳᱥ ᱠᱟᱱᱟ᱾ ᱛᱚ ᱚᱱᱟ ᱩᱱᱠᱩ ᱵᱚᱫᱚᱞ ᱠᱚᱢᱮ, ᱩᱱᱠᱩᱢ ᱵᱚᱫᱚᱞ ᱞᱮᱠᱚ ᱠᱷᱟᱡ ᱜᱮ ᱥᱟᱱᱟᱢᱟᱜ ᱴᱷᱤᱠᱚᱜᱼᱟ᱾ ᱛᱚ ᱜᱟᱛᱮ ᱠᱚ, ᱛᱮᱦᱮᱧᱟᱜ ᱜᱟᱞᱢᱟᱨᱟᱣ ᱫᱚ ᱤᱱᱟᱹᱜ ᱜᱮ ᱛᱟᱦᱮᱸ ᱠᱟᱱᱟ᱾ ᱛᱚᱵᱮ ᱱᱚᱣᱟ ᱜᱟᱞᱢᱟᱨᱟᱣ ᱡᱩᱫᱤ ᱯᱮ ᱠᱩᱥᱤᱭᱟᱫᱟ, ᱛᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱷᱤᱰᱤᱭᱳ ᱦᱚᱸ ᱞᱟᱭᱤᱠ ᱛᱟᱵᱚᱱ ᱯᱮ᱾ ᱟᱨ ᱧᱟᱯᱟᱢ ᱵᱚᱱ ᱫᱚᱦᱲᱟ ᱟᱨᱦᱚᱸ ᱫᱟᱨᱟᱭ ᱵᱷᱤᱰᱤᱭᱳ ᱨᱮ᱾ ᱢᱟ ᱡᱚᱛᱚ ᱠᱚᱜᱮ ᱡᱚᱦᱟᱨ᱾